ᱠᱤᱱ ᱥᱟᱨᱦᱟᱣ ᱫᱮ ᱠᱟᱱ ᱛᱟᱦᱮᱸ ᱠᱟᱱᱟ᱾ ᱦᱟᱞᱮᱞᱩᱭᱟ᱾ ᱫᱩᱞᱟᱹᱲᱤᱭᱟᱹ ᱠᱚ, ᱛᱤᱦᱤᱧ ᱟᱵᱚᱣᱟᱜ ᱡᱤᱭᱚᱱ ᱨᱮ ᱛᱤᱨᱮ ᱢᱩᱦᱤᱢ ᱟᱨ ᱢᱩᱥᱠᱤᱞ ᱦᱤᱡᱩᱜ ᱠᱟᱱᱟ, ᱟᱭᱢᱟ ᱦᱚᱲ ᱫᱚᱵᱚᱱ ᱢᱮᱱᱟ, "ᱤᱧ ᱫᱚ ᱢᱚᱡᱽ ᱵᱟᱹᱧ ᱟᱹᱭᱠᱟᱹᱣᱮᱫ ᱛᱮ ᱛᱤᱦᱤᱧ ᱫᱚ ᱤᱥᱚᱨ ᱵᱟᱹᱧ ᱥᱟᱨᱦᱟᱣ ᱫᱟᱲᱮᱭᱟᱭᱟ, ᱛᱤᱦᱤᱧ ᱫᱚ ᱩᱱᱤ ᱥᱩᱨ ᱨᱮ ᱵᱟᱹᱧ ᱥᱮᱱ ᱫᱟᱲᱮᱭᱟᱜᱼᱟ᱾" ᱦᱟᱞᱮᱞᱩᱭᱟ᱾ ᱢᱮᱱᱠᱷᱟᱱ ᱱᱩᱭ ᱯᱟᱣᱞᱩᱥ ᱟᱨ ᱥᱤᱞᱟᱥ ᱫᱚ ᱚᱱᱟ ᱵᱟᱦᱱᱟ ᱵᱟᱹᱠᱤᱱ ᱵᱮᱱᱟᱣ ᱞᱮᱫᱟ᱾ ᱵᱤᱪᱠᱚᱢ ᱩᱱᱠᱤᱱ ᱫᱚ ᱤᱥᱥᱚᱨ ᱠᱤᱱ ᱥᱮᱨᱮᱧ ᱟᱫᱮᱭᱟ ᱟᱨ ᱠᱤᱱ ᱥᱟᱨᱦᱟᱣ ᱟᱫᱮᱭᱟ ᱟᱨ ᱠᱤᱱ ᱠᱚᱭ ᱡᱚᱝ ᱠᱮᱫᱟ᱾ ᱥᱮᱨᱮᱧ ᱟᱨ ᱠᱚᱭ ᱡᱚᱝ ᱱᱚᱣᱟ ᱫᱚ ᱥᱚᱸᱜᱮ ᱛᱮ ᱛᱟᱦᱮᱱᱟ᱾ ᱦᱟᱞᱮᱞᱩᱭᱟ᱾ ᱟᱫᱚᱢ ᱠᱚ ᱵᱚᱭᱦᱟᱧ ᱟᱸᱡᱚᱢ ᱠᱟᱜ ᱠᱚᱣᱟ ᱵᱚᱞᱮ ᱠᱚᱭ ᱡᱚᱝ ᱡᱚᱠᱷᱚᱱ ᱮᱢ ᱥᱮᱨᱮᱧ ᱞᱮᱠᱷᱟᱱ ᱢᱮᱱᱟᱠᱚ, "ᱪᱤᱞᱤ ᱪᱚ ᱵᱷᱩᱛ ᱮ ᱫᱮᱡ ᱟᱫᱮ ᱵᱟᱝ ᱫᱚ?" ᱠᱚᱭ ᱡᱚᱝ ᱫᱟᱠᱚ, ᱱᱩᱭ ᱫᱚᱭ ᱥᱮᱨᱮᱧ ᱫᱟ᱾ ᱦᱟᱞᱮᱞᱩᱭᱟ᱾ ᱟᱹᱰᱤ ᱩᱥᱟᱹᱨᱟ ᱵᱷᱩᱛ ᱥᱮᱫ ᱫᱚᱠᱚ ᱨᱚᱲ ᱜᱚᱫᱟ, ᱢᱚᱡᱽ ᱥᱮᱫ ᱫᱚ ᱵᱟᱠᱚ ᱨᱚᱲᱟ᱾ ᱵᱟᱠᱚ ᱢᱮᱱᱟ ᱵᱚᱞᱮ ᱢᱚᱡᱽ ᱥᱟᱱᱟᱛ ᱟᱛᱢᱟᱭ ᱫᱮᱡ ᱠᱟᱣᱫᱮᱭᱟ, ᱱᱚᱜᱼᱚᱭ ᱢᱚᱡᱽ ᱜᱮ ᱥᱮᱨᱮᱧ ᱫᱟ, ᱚᱱᱟ ᱫᱚ ᱵᱟᱭ ᱧᱮᱞ ᱧᱟᱢᱟ, ᱢᱮᱱᱟ ᱵᱷᱩᱛ ᱮ ᱫᱮᱡ ᱠᱟᱣᱫᱮᱭᱟ᱾ ᱟᱨᱮ ᱵᱟᱯ ᱨᱮ᱾ ᱦᱟᱞᱮᱞᱩᱭᱟ᱾ ᱛᱤᱨᱮ ᱤᱧ ᱥᱟᱱᱟᱛ ᱟᱛᱢᱟ ᱤᱧ ᱨᱮ ᱦᱮᱡ ᱞᱮᱱᱟ, ᱦᱚᱲ ᱠᱚ ᱢᱮᱛᱟᱹᱧ ᱠᱟᱱᱟ, "ᱪᱟᱞᱟᱣ ᱱᱟᱭ, ᱱᱤᱭᱟᱹ ᱵᱷᱩᱛ ᱮ ᱦᱟᱛ ᱠᱮᱫᱮᱭᱟ᱾" ᱤᱧ ᱦᱚᱸ ᱵᱚᱛᱚᱨᱤᱧ ᱮᱦᱚᱵ ᱮᱱᱟ, ᱤᱧ ᱫᱚ ᱵᱟᱵᱟ ᱫᱚ ᱥᱟᱹᱨᱤ ᱵᱟᱝ ᱱᱟᱥᱮ ᱦᱩᱭ ᱫᱟᱲᱮᱭᱟᱜᱼᱟ, ᱯᱟᱥᱮᱡ ᱵᱷᱩᱛ ᱮ ᱫᱮᱡ ᱟᱠᱟᱱ᱾ ᱦᱟᱞᱮᱞᱩᱭᱟ᱾ ᱢᱮᱱᱠᱷᱟᱱ ᱤᱥᱚᱨᱟᱜ ᱫᱟᱭᱟ ᱠᱟᱱᱟ, ᱵᱷᱩᱛ ᱫᱚ ᱵᱟᱭ ᱛᱟᱦᱮᱸ ᱠᱟᱱᱟ᱾ ᱚᱠᱚᱭ ᱛᱟᱦᱮᱸ ᱠᱟᱱᱟ? ᱤᱥᱚᱨ ᱵᱟᱵᱟ᱾ ᱦᱟᱞᱮᱞᱩᱭᱟ᱾ ᱟᱨ ᱫᱩᱞᱟᱹᱲᱤᱭᱟᱹ ᱠᱚ, ᱯᱟᱣᱞᱩᱥ ᱟᱨ ᱥᱤᱞᱟᱥ ᱫᱚ ᱤᱥᱚᱨ ᱠᱤᱱ ᱥᱮᱨᱮᱧ ᱥᱟᱨᱦᱟᱣ ᱠᱟᱱ ᱛᱟᱦᱮᱸ ᱠᱟᱱᱟ᱾ ᱟᱨ ᱮ ᱢᱮᱱᱮᱫ ᱠᱟᱱᱟ, ᱢᱤᱢᱤᱫ ᱦᱚᱲ ᱠᱚ ᱛᱟᱦᱮᱸ ᱠᱟᱱ ᱠᱟᱹᱫ ᱚᱲᱟᱜ ᱨᱮᱱ ᱫᱚ ᱩᱱᱠᱩ ᱫᱚ ᱩᱱᱠᱤᱱᱟᱜ ᱠᱚᱭ ᱡᱚᱝ ᱟᱨ ᱥᱮᱨᱮᱧ ᱠᱚ ᱟᱸᱡᱚᱢᱮᱫ ᱠᱟᱱ ᱛᱟᱦᱮᱸ ᱠᱟᱱᱟ᱾ ᱛᱤᱦᱤᱧ ᱦᱚᱲ ᱠᱚ ᱟᱸᱡᱚᱢ ᱠᱷᱟᱱ ᱢᱮᱱᱟ, "ᱚᱠᱚᱭ ᱵᱟᱲᱟᱭ ᱪᱚ ᱪᱮᱫ ᱮ ᱢᱤᱛᱟᱹᱧᱟ, ᱵᱟᱭ ᱢᱤᱛᱟᱹᱧᱟ᱾" ᱦᱚᱲ ᱟᱸᱡᱚᱢ ᱠᱟᱛᱮ ᱛᱷᱚᱲᱟ ᱜᱟᱱ ᱞᱟᱡᱟᱣ ᱯᱟᱲᱟ ᱵᱚᱱ ᱵᱩᱡᱷᱟᱹᱣᱟ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱢᱮᱱᱠᱷᱟᱱ ᱦᱚᱲᱮ ᱟᱸᱡᱚᱢ ᱦᱚᱪᱚ ᱜᱮ, ᱦᱚᱲᱮ ᱟᱸᱡᱚᱢ ᱞᱮᱠᱷᱟᱡ ᱪᱮᱫ ᱦᱩᱭᱩᱜᱼᱟ? ᱩᱱᱤ ᱦᱚᱸᱭ ᱵᱟᱧᱪᱟᱣᱟ᱾ ᱪᱤᱠᱟᱹᱣᱟᱭ? ᱵᱟᱧᱪᱟᱣᱟᱭ᱾ ᱪᱮᱫ ᱞᱮᱠᱟ ᱠᱟᱹᱫ ᱚᱲᱟᱜ ᱨᱮᱱ ᱫᱚ ᱟᱸᱡᱚᱢᱮᱫ ᱛᱟᱦᱮᱸ ᱟᱠᱚ, ᱟᱠᱚ ᱠᱚ ᱠᱚᱭᱮᱫ ᱛᱟᱦᱮᱸᱜᱼᱟ᱾ ᱠᱟᱹᱫ ᱚᱲᱟᱜ ᱠᱚ ᱠᱚᱭᱮᱫ ᱛᱟᱦᱮᱸ ᱜᱮᱭᱟ, ᱮᱴᱟᱜ ᱠᱚ ᱵᱟᱠᱚ ᱠᱚᱭ ᱫᱟ᱾ ᱥᱤᱨᱡᱮᱫ ᱛᱟᱦᱮᱸ ᱟᱠᱚ? ᱵᱟᱠᱚ ᱥᱤᱨᱡᱮᱫ ᱛᱟᱦᱮᱸ᱾ ᱪᱮᱫ ᱠᱚ ᱪᱤᱠᱟᱹᱭᱮᱫ ᱛᱟᱦᱮᱸᱜᱼᱟ? ᱟᱸᱡᱚᱢᱮᱫ ᱛᱟᱦᱮᱸ ᱟᱠᱚ᱾ ᱟᱸᱡᱚᱢ ᱛᱮᱦᱚᱸ ᱟᱢᱮᱢ ᱵᱟᱧᱪᱟᱣᱟ᱾ ᱪᱤᱠᱟᱹᱣᱟ? ᱟᱸᱡᱚᱢ ᱛᱮᱦᱚᱸᱢ ᱵᱟᱧᱪᱟᱣᱟ᱾ ᱚᱱᱟ ᱛᱮᱜᱮ ᱩᱱᱤ ᱚᱯᱟᱨᱮᱴᱚᱨ ᱢᱮᱛᱟᱭ ᱠᱟᱱᱟ, "ᱮᱠᱫᱚᱢ ᱥᱟᱣᱩᱱᱰ ᱫᱚ ᱨᱟᱸᱜᱟᱣ ᱞᱟᱜᱟᱣ ᱠᱟᱜ ᱢᱮ᱾ ᱚᱠᱚᱭ ᱠᱚ ᱟᱸᱡᱚᱢᱟ ᱩᱱᱠᱩ ᱦᱚᱸᱠᱚ ᱵᱟᱧᱪᱟᱜᱼᱟ᱾" ᱦᱟᱞᱮᱞᱩᱭᱟ᱾ ᱥᱮ ᱵᱟᱝ? ᱡᱤᱥᱩ ᱢᱟᱹᱥᱤ ᱢᱮᱱᱮᱫ ᱠᱟᱱᱟ, ᱵᱤᱥᱣᱟᱥ ᱫᱚ ᱟᱸᱡᱚᱢ ᱛᱮ ᱟᱨ ᱟᱸᱡᱚᱢ ᱫᱚ ᱯᱨᱚᱵᱷᱩᱣᱟᱜ ᱠᱟᱛᱷᱟ ᱠᱷᱚᱱᱟᱜ ᱦᱤᱡᱩᱜ ᱠᱟᱱᱟ᱾ ᱟᱨ ᱢᱤᱫᱴᱮᱡ ᱦᱚᱲ ᱛᱤᱱ ᱦᱟᱹᱵᱤᱡ ᱮ ᱟᱸᱡᱚᱢ ᱮᱫᱟ, ᱩᱱ ᱨᱮᱜᱮ ᱩᱱᱤᱭᱟᱜ ᱯᱟᱹᱛᱭᱟᱹᱣ ᱫᱚ, ᱵᱤᱥᱣᱟᱥ ᱫᱚ ᱪᱤᱠᱟᱹᱜᱼᱟ? ᱟᱨᱦᱚᱸ ᱦᱟᱨᱟ ᱵᱩᱨᱩᱜᱼᱟ᱾ ᱦᱟᱞᱮᱞᱩᱭᱟ᱾ ᱛᱚ ᱫᱩᱞᱟᱹᱲᱤᱭᱟᱹ ᱠᱚᱛᱮᱧ ᱢᱮᱱᱮᱫ ᱠᱟᱱᱟ, ᱛᱤᱦᱤᱧ ᱛᱤᱱᱟᱹᱜ ᱠᱚ ᱠᱟᱹᱫ ᱚᱲᱟᱜ ᱨᱮ ᱠᱚ ᱛᱟᱦᱮᱸ ᱠᱟᱱᱟ, ᱯᱟᱣᱞᱩᱥ ᱟᱨ ᱥᱤᱞᱟᱥ ᱠᱤᱱ ᱥᱮᱨᱮᱧ ᱥᱟᱨᱦᱟᱣ ᱫᱮᱭᱟ ᱤᱥᱚᱨ ᱵᱟᱵᱟ, ᱢᱮᱱᱮᱫ ᱠᱟᱱᱟ ᱟᱪᱠᱟ ᱜᱮ ᱮᱠᱟᱞᱛᱮ ᱚᱱᱟ ᱫᱩᱣᱟᱹᱨᱟ ᱫᱮᱣᱟᱞ ᱫᱚ ᱪᱤᱠᱟᱭᱮᱱᱟ? ᱞᱟᱲᱟᱣᱮᱱᱟ᱾ ᱟᱨ ᱵᱟᱹᱭᱨᱤ ᱠᱚᱣᱟᱜ, ᱵᱟᱹᱭᱨᱤ ᱢᱮᱱᱮᱫ ᱠᱟᱱᱟ ᱩᱱᱠᱩ ᱠᱟᱹᱭᱫᱤ ᱠᱚᱣᱟᱜ, ᱠᱟᱹᱫ ᱚᱲᱟᱜ ᱨᱮ ᱚᱠᱚᱭ ᱠᱚ ᱛᱟᱦᱮᱸ ᱠᱟᱱᱟ, ᱩᱱᱠᱩᱣᱟᱜ ᱚᱠᱟ ᱴᱚᱱᱚᱝ ᱛᱟᱦᱮᱸ ᱠᱟᱱᱟ, ᱚᱱᱟ ᱦᱚᱸ ᱪᱤᱠᱟᱭᱮᱱᱟ? ᱨᱟᱲᱟᱭᱮᱱᱟ᱾ ᱦᱟᱞᱮᱞᱩᱭᱟ᱾ ᱫᱩᱞᱟᱹᱲ ᱵᱩᱴᱤ, ᱛᱮᱦᱮᱧ ᱟᱢᱟᱜ ᱡᱤᱭᱚᱱ ᱨᱮᱦᱚᱸ ᱚᱱᱠᱟᱱᱟᱜ ᱢᱩᱦᱤᱢ ᱢᱮᱱᱟᱜᱼᱟ, ᱚᱱᱠᱟᱱᱟᱜ ᱛᱚᱱᱚᱞ ᱢᱮᱱᱟᱜᱼᱟ, ᱚᱠᱟ ᱫᱚ ᱛᱮᱦᱮᱧ ᱟᱢᱮᱢ ᱛᱚᱞ ᱟᱠᱟᱱ ᱥᱮ ᱵᱚᱭᱦᱟ ᱢᱤᱥᱨᱟ ᱠᱚ ᱛᱚᱞ ᱟᱠᱟᱱ᱾ ᱛᱮᱦᱮᱧ ᱱᱚᱣᱟ ᱯᱨᱚᱵᱷᱩᱣᱟᱜ ᱟᱲᱟᱝ ᱥᱮ ᱛᱮᱦᱮᱧ ᱟᱢᱟᱜ ᱱᱚᱣᱟ ᱠᱚᱭᱡᱚᱝ ᱛᱮ ᱟᱢᱟᱜ ᱛᱚᱱᱚᱞ ᱪᱤᱠᱟᱹᱜᱼᱟ? ᱨᱟᱲᱟ ᱛᱚᱯᱟᱜᱚᱜᱼᱟ᱾ ᱦᱟᱞᱮᱞᱩᱭᱟ᱾ ᱟᱨ ᱚᱱᱟ ᱵᱚᱱᱫ ᱟᱠᱟᱱ ᱫᱩᱣᱟᱹᱨ ᱢᱮᱱᱮᱫ ᱠᱟᱱᱟ, ᱥᱟᱱᱟᱢ ᱞᱮᱠᱟᱱᱟᱜ ᱵᱷᱟᱹᱜᱤᱭᱟᱜ ᱫᱟᱱ ᱫᱚ ᱚᱠᱟ ᱠᱷᱚᱱ ᱦᱤᱡᱩᱜ ᱠᱟᱱᱟ? ᱢᱟᱨᱥᱟᱞ ᱠᱚᱨᱮᱱ ᱵᱟᱵᱟᱭ ᱮᱢᱚᱜ ᱠᱟᱱᱟ᱾ ᱥᱟᱱᱟᱢ ᱞᱮᱠᱟᱱᱟᱜ ᱵᱚᱨᱫᱟᱱ, ᱵᱷᱟᱹᱜᱤᱭᱟᱜ ᱫᱟᱱ ᱫᱚ ᱚᱠᱟ ᱠᱷᱚᱱ ᱦᱤᱡᱩᱜ ᱠᱟᱱᱟ? ᱥᱮᱨᱢᱟ ᱨᱮᱱ ᱢᱟᱨᱥᱟᱞ ᱠᱚᱨᱮᱱ ᱵᱟᱵᱟᱭ ᱮᱢᱚᱜ ᱠᱟᱱᱟ᱾ ᱚᱱᱟ ᱢᱟᱨᱥᱟᱞ ᱠᱚᱨᱮᱱ ᱵᱟᱵᱟ ᱛᱤᱨᱮ ᱵᱷᱚᱨᱮ ᱮᱢᱚᱜ ᱠᱟᱱᱟ, ᱥᱟᱭᱛᱟᱱ ᱫᱚ ᱪᱮᱫ ᱮ ᱪᱤᱠᱟᱭᱫᱟ? ᱚᱱᱟᱭ ᱪᱤᱠᱟᱭ, ᱰᱟᱦᱟᱨᱮ ᱪᱤᱠᱟᱭ ᱠᱟᱱᱟᱭ, ᱵᱚᱱᱫᱮᱫ ᱠᱟᱱᱟᱭ, ᱡᱮᱢᱚᱱ ᱟᱢ ᱦᱟᱹᱵᱤᱡ ᱟᱞᱚ ᱦᱤᱡᱩᱜ᱾ ᱟᱫᱚ ᱛᱮᱦᱮᱧ ᱯᱨᱚᱵᱷᱩᱭ ᱢᱮᱱᱮᱫ ᱠᱟᱱᱟ, ᱚᱱᱟ ᱵᱚᱱᱫ ᱟᱠᱟᱱ ᱰᱟᱦᱟᱨ, ᱚᱱᱟ ᱟᱢᱟᱜ ᱰᱟᱦᱟᱨ ᱠᱷᱚᱱᱟᱜ ᱥᱟᱵ ᱯᱷᱟᱨᱟᱠᱚᱜᱼᱟ ᱟᱨ ᱚᱱᱟ ᱵᱷᱚᱨ ᱥᱟᱹᱦᱟᱹᱭ ᱟᱢᱟᱜ ᱡᱤᱭᱚᱱ ᱨᱮ ᱥᱮᱴᱮᱨᱚᱜᱼᱟ᱾ ᱨᱚᱲ ᱵᱚᱱ ᱤᱥᱚᱨ ᱥᱟᱞᱟᱜ ᱢᱟ᱾ ᱦᱟᱞᱮᱞᱩᱭᱟ, ᱦᱟᱞᱮᱞᱩᱭᱟ᱾ ᱛᱚ ᱫᱩᱞᱟᱹᱲᱤᱭᱟᱹ ᱠᱚ, ᱛᱤᱦᱤᱧ ᱯᱟᱹᱛᱭᱟᱹᱣ ᱥᱮᱞᱮᱫ, ᱵᱷᱚᱨᱥᱟ ᱥᱮᱞᱮᱫ, ᱟᱥ ᱥᱮᱞᱮᱫ ᱱᱚᱣᱟ ᱦᱩᱰᱤᱧ ᱴᱷᱟᱹᱣ ᱵᱚᱱ ᱦᱮᱡ ᱟᱠᱟᱱᱟ᱾ ᱚᱱᱟ ᱛᱚᱱᱚᱞ ᱠᱷᱚᱱ ᱛᱤᱦᱤᱧ ᱵᱚᱱ ᱨᱟᱲᱟᱜᱼᱟ᱾ ᱚᱱᱟ ᱫᱩᱣᱟᱹᱨ ᱠᱚ ᱛᱤᱦᱤᱧ ᱡᱷᱤᱡᱚᱜᱼᱟ᱾ ᱚᱠᱟᱴᱟᱜ ᱵᱚᱨᱫᱟᱱ ᱮ ᱨᱩᱠᱟᱹᱣᱮᱫ ᱠᱟᱱ, ᱚᱱᱟ ᱛᱚᱱᱚᱞ ᱚᱠᱚᱭ ᱫᱚ ᱟᱵᱚᱭ ᱛᱚᱞ ᱟᱠᱟᱫ ᱵᱚᱱ, ᱚᱱᱟ ᱠᱷᱚᱱ ᱵᱟᱧᱪᱟᱣ ᱵᱚᱱ ᱧᱟᱢᱟ᱾ ᱮᱱᱛᱮ ᱛᱤᱦᱤᱧ ᱱᱚᱣᱟ ᱦᱩᱰᱤᱧ ᱴᱷᱟᱹᱣ ᱨᱮ ᱩᱱᱤ ᱡᱤᱣᱮᱫ ᱤᱥᱚᱨ ᱵᱚᱱ ᱥᱮᱨᱮᱧ ᱫᱩᱨᱩᱝ ᱟᱭ ᱠᱟᱱᱟ, ᱩᱱᱤ ᱴᱷᱮᱱ ᱵᱚᱱ ᱠᱚᱭ ᱡᱚᱝ ᱫᱟ, ᱟᱨ ᱱᱚᱣᱟ ᱠᱚᱭ ᱡᱚᱝ ᱟᱨ ᱥᱮᱨᱮᱧ ᱟᱵᱚ ᱞᱟᱹᱜᱤᱫ ᱢᱟᱨᱟᱝ ᱵᱷᱟᱹᱞᱟᱹᱭ ᱮ ᱟᱹᱜᱩᱭᱮᱫ ᱠᱟᱱᱟ᱾ ᱨᱚᱲ ᱵᱚᱱ ᱤᱥᱚᱨ ᱥᱟᱞᱟᱜ ᱢᱟ᱾ ᱦᱟᱞᱮᱞᱩᱭᱟ, ᱦᱟᱞᱮᱞᱩᱭᱟ᱾ ᱛᱚ ᱫᱩᱞᱟᱹᱲᱤᱭᱟᱹ ᱠᱚ, ᱥᱟᱹᱨᱤᱜᱮ ᱛᱤᱦᱤᱧ ᱱᱩᱠᱤᱱᱟᱜ ᱢᱩᱥᱠᱤᱞ ᱚᱠᱛᱚ ᱨᱮ ᱠᱚᱭ ᱡᱚᱝ ᱟᱨ ᱢᱩᱥᱠᱤᱞ ᱚᱠᱛᱚ ᱨᱮ ᱥᱮᱨᱮᱧ ᱢᱤᱫ ᱵᱷᱮᱫ ᱠᱟᱛᱷᱟ ᱠᱤᱱ ᱵᱟᱰᱟᱭ ᱠᱟᱱ ᱛᱟᱦᱮᱸ ᱠᱟᱱᱟ, ᱚᱠᱟ ᱫᱚ ᱛᱤᱦᱤᱧ ᱦᱩᱭ ᱫᱟᱲᱮᱭᱟᱜᱼᱟ ᱟᱵᱚ ᱴᱷᱮᱱ ᱛᱤᱦᱤᱧ ᱟᱸᱫᱷᱟᱨ ᱨᱮ ᱢᱮᱱᱟᱜ ᱵᱚᱱ, ᱵᱟᱵᱚᱱ ᱵᱟᱰᱟᱭ ᱠᱟᱱ, ᱟᱨ ᱚᱱᱟ ᱛᱮᱜᱮ ᱵᱚᱱ ᱢᱮᱱᱟ, "ᱤᱧ ᱫᱚ ᱱᱚᱜᱼᱚᱭ ᱢᱚᱡᱽ ᱵᱟᱹᱧ ᱟᱹᱭᱠᱟᱹᱣ ᱫᱟ, ᱚᱱᱟ ᱤᱭᱟᱹᱛᱮ ᱵᱟᱹᱧ ᱥᱟᱨᱦᱟᱣ ᱫᱟᱲᱮᱭᱟᱜᱼᱟ ᱤᱥᱚᱨ ᱵᱟᱵᱟ, ᱵᱟᱹᱧ ᱠᱚᱭ ᱡᱚᱝ ᱫᱟᱲᱮᱭᱟᱜᱼᱟ᱾" ᱦᱩᱭ ᱫᱟᱲᱮᱭᱟᱜᱼᱟ ᱚᱱᱟ ᱵᱷᱮᱫ ᱛᱤᱦᱤᱧ ᱟᱢ ᱴᱷᱮᱱ ᱫᱟᱱᱟᱝ ᱜᱮᱭᱟ, ᱟᱸᱫᱷᱟ ᱜᱮᱭᱟ, ᱢᱮᱱᱠᱷᱟᱱ ᱡᱤᱥᱩ ᱛᱤᱦᱤᱧ ᱚᱱᱟ ᱵᱷᱮᱫ ᱟᱢᱮ ᱥᱚᱫᱚᱨ ᱟᱢᱟ, ᱟᱢᱮ ᱢᱟᱨᱥᱟᱞ ᱟᱢᱟ, ᱟᱨ ᱟᱢ ᱦᱚᱸ ᱛᱤᱨᱮ ᱢᱩᱦᱤᱢ ᱨᱮᱢ ᱯᱟᱲᱟᱜᱼᱟ, ᱢᱩᱥᱠᱤᱞ ᱨᱮᱢ ᱯᱟᱲᱟᱜᱼᱟ, ᱢᱮᱱᱟᱢ, "ᱤᱧ ᱦᱚᱸ ᱤᱥᱚᱨᱤᱧ ᱠᱚᱭ ᱡᱚᱝᱟ ᱥᱮ ᱤᱥᱚᱨᱤᱧ ᱥᱮᱨᱮᱧ ᱥᱟᱨᱦᱟᱣᱮᱭᱟ᱾" ᱨᱚᱲ ᱵᱚᱱ ᱤᱥᱚᱨ ᱥᱟᱞᱟᱜ ᱢᱟ᱾ ᱦᱟᱞᱮᱞᱩᱭᱟ, ᱦᱟᱞᱮᱞᱩᱭᱟ᱾